ᱠᱚᱞᱯᱚᱱᱟ ᱥᱚᱨᱮᱱᱮ ᱡᱤᱛᱟᱹᱣ ᱮᱱᱟ ᱟᱨ ᱥᱤᱛᱟ ᱥᱚᱨᱮᱱᱮ ᱦᱟᱨᱟᱣ ᱮᱱᱟ᱾ ᱦᱳᱭ ᱜᱟᱛᱮ ᱠᱚ, ᱱᱚᱣᱟ ᱵᱤᱫᱷᱟᱱᱥᱚᱵᱷᱟ ᱪᱩᱱᱟᱣ 2024, MLA election 2024 ᱨᱮᱱᱟᱜ ᱡᱟᱦᱟᱸ ᱨᱤᱡᱟᱞᱴ ᱦᱩᱭᱱᱟ, ᱡᱟᱦᱟᱸ ᱛᱤᱦᱤᱧ, ᱡᱟᱦᱟᱸ 23 ᱱᱚᱵᱷᱮᱢᱵᱚᱨ ᱦᱤᱞᱳᱜ ᱛᱤᱦᱤᱧ ᱡᱟᱦᱟᱸ ᱨᱤᱡᱟᱞᱴ ᱦᱩᱭᱱᱟ, ᱛᱚ ᱜᱟᱛᱮ ᱠᱚ, ᱦᱮᱸ, ᱥᱮᱛᱟᱜ ᱠᱷᱚᱱᱟᱜ ᱱᱚᱝᱠᱟ ᱵᱩᱡᱷᱟᱹᱜ ᱠᱟᱱ ᱛᱟᱦᱮᱱᱟ, ᱢᱤᱫ ᱥᱚᱢᱚᱭ ᱫᱚ ᱱᱚᱝᱠᱟ ᱵᱩᱡᱽ ᱞᱮᱱᱟ ᱡᱮ ᱥᱤᱛᱟ ᱥᱚᱨᱮᱱᱮ ᱡᱤᱛᱟᱹᱜ ᱜᱮᱭᱟ, ᱩᱱᱤ ᱡᱤᱛᱟᱹᱜ ᱜᱮᱭᱟ ᱟᱨ ᱩᱱᱤ ᱞᱟᱦᱟ ᱞᱟᱦᱟᱛᱮ ᱪᱟᱞᱟᱜ ᱠᱟᱱ ᱛᱟᱦᱮᱱᱟ᱾ ᱩᱱᱤᱭᱟᱜ ᱵᱤᱯᱚᱠᱷ ᱨᱮᱫᱚᱭ ᱛᱟᱦᱮᱸ ᱠᱟᱱᱟ ᱡᱟᱦᱟᱸᱭ ᱛᱟᱦᱮᱸ ᱠᱟᱱᱟ ᱤᱨᱯᱷᱟᱱ ᱟᱱᱥᱟᱨᱤ ᱛᱟᱦᱮᱸ ᱠᱟᱱᱟ ᱠᱚᱝᱜᱨᱮᱥ ᱯᱟᱨᱴᱤ ᱨᱮᱱ᱾ ᱟᱨ ᱚᱱᱟ ᱱᱚᱝᱠᱟ ᱵᱩᱡᱷᱟᱹᱜ ᱠᱟᱱ ᱛᱟᱦᱮᱱᱟ ᱡᱮ ᱥᱤᱛᱟ ᱥᱚᱨᱮᱱ ᱵᱷᱟᱨᱚᱛ ᱡᱚᱱᱚᱛᱟ ᱯᱟᱨᱴᱤ ᱠᱷᱚᱱ ᱡᱟᱦᱟᱸᱭ ᱛᱤᱸᱜᱩ ᱟᱠᱟᱱᱟ, ᱩᱱᱤ ᱡᱤᱛᱟᱹᱜ ᱜᱮᱭᱟ᱾ ᱢᱮᱱᱠᱷᱟᱱ ᱵᱟᱹᱭ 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 ᱛᱮ ᱩᱱᱤᱭᱟᱜ ᱡᱟᱦᱟᱸ ᱢᱟᱨᱡᱤᱱ ᱠᱟᱱᱟ, ᱩᱱᱤᱭᱟᱜ ᱡᱟᱦᱟᱸ ᱵᱷᱳᱴ ᱠᱟᱱᱟ, ᱚᱱᱟ ᱠᱚᱢ ᱤᱫᱤᱭᱮᱱᱟ᱾ ᱟᱨ ᱚᱱᱟ ᱥᱟᱶᱛᱮ ᱡᱟᱦᱟᱸ ᱤᱨᱯᱷᱟᱱ ᱟᱱᱥᱟᱨᱤ, ᱩᱱᱤᱭᱟᱜ ᱵᱷᱳᱴ ᱫᱚ ᱵᱮᱥᱤ ᱤᱫᱤᱭᱮᱱᱟ ᱟᱨ ᱢᱩᱪᱟᱹᱫ ᱨᱮ ᱤᱨᱯᱷᱟᱱ ᱟᱱᱥᱟᱨᱤ ᱡᱤᱛᱟᱹᱣ ᱮᱱᱟ᱾ ᱟᱨ ᱚᱱᱟ ᱥᱟᱶᱛᱮ ᱡᱟᱦᱟᱸ ᱜᱟᱱᱰᱮ ᱥᱤᱴ ᱨᱮ, ᱱᱚᱣᱟ ᱡᱟᱦᱟᱸᱧ ᱞᱟᱹᱭ ᱠᱮᱜᱼᱟ, ᱚᱱᱟ ᱫᱚ ᱡᱟᱢᱛᱟᱲᱟ ᱥᱤᱴ ᱨᱮ, ᱡᱟᱢᱛᱟᱲᱟ ᱵᱤᱫᱷᱟᱱᱥᱚᱵᱷᱟ ᱥᱤᱴ ᱨᱮ᱾ ᱟᱨ ᱡᱟᱦᱟᱸ ᱱᱤᱛᱚᱜ ᱤᱧ ᱞᱟᱹᱭᱮᱜᱼᱟ, ᱱᱚᱣᱟ ᱫᱚ ᱜᱟᱱᱰᱮ ᱥᱤᱴ ᱨᱮ, ᱜᱟᱱᱰᱮ ᱥᱤᱴ ᱨᱮ ᱠᱚᱞᱯᱚᱱᱟ ᱥᱚᱨᱮᱱ ᱮᱛᱚᱦᱚᱵ ᱠᱷᱚᱱᱟᱜ ᱱᱚᱝᱠᱟ ᱵᱩᱡᱷᱟᱹᱜ ᱠᱟᱱ ᱛᱟᱦᱮᱱᱟ ᱡᱮ ᱩᱱᱤ ᱫᱚ ᱦᱟᱨᱟᱜ ᱜᱮᱭᱟ ᱮᱠᱫᱚᱢ, ᱪᱮᱫᱟᱜ ᱥᱮ ᱮᱠᱫᱚᱢ ᱛᱟᱭᱚᱢ ᱨᱮᱜᱮ ᱛᱟᱦᱮᱸ ᱠᱟᱱᱟ ᱟᱹᱰᱤ ᱫᱷᱟᱣ, ᱟᱹᱰᱤ ᱫᱷᱟᱣ ᱫᱷᱟᱹᱵᱤᱡ ᱩᱱᱤ ᱛᱟᱭᱚᱢ ᱨᱮᱜᱮ ᱛᱟᱦᱮᱸ ᱠᱟᱱᱟ, ᱛᱟᱭᱚᱢ ᱨᱮᱜᱮ ᱛᱟᱦᱮᱸ ᱠᱟᱱᱟ᱾ ᱢᱮᱱᱠᱷᱟᱱ ᱢᱩᱪᱟᱹᱫ ᱥᱚᱢᱚᱭ ᱨᱮ ᱩᱱᱤ ᱱᱤᱛ ᱦᱟᱹᱵᱤᱡ ᱛᱮ ᱱᱚᱝᱠᱟ ᱠᱷᱚᱵᱚᱨ ᱟᱸᱡᱚᱢᱚᱜ ᱠᱟᱱᱟ ᱡᱮ ᱩᱱᱤ ᱫᱚᱭ ᱡᱤᱛᱟᱹᱣ ᱮᱱᱟ, ᱠᱚᱞᱯᱚᱱᱟ ᱥᱚᱨᱮᱱᱮ ᱡᱤᱛᱟᱹᱣ ᱮᱱᱟ᱾ ᱟᱨ ᱡᱟᱦᱟᱸᱭ ᱵᱷᱟᱨᱚᱛ ᱡᱚᱱᱚᱛᱟ ᱯᱟᱨᱴᱤ ᱨᱮᱱ ᱩᱱᱤ ᱵᱤᱯᱚᱠᱷ ᱨᱮ ᱛᱟᱦᱮᱸ ᱠᱟᱱᱟ, ᱡᱟᱦᱟᱸ ᱫᱚ ᱢᱩᱱᱤᱭᱟ ᱫᱮᱵᱤ, ᱩᱱᱤ ᱫᱚᱭ ᱦᱟᱨᱟᱣ ᱮᱱᱟ᱾ ᱛᱚ ᱜᱟᱛᱮ ᱠᱚ, ᱟᱵᱚ ᱵᱚᱱ ᱧᱮᱞ ᱞᱮᱜᱮ ᱱᱚᱰᱮ ᱡᱮ ᱛᱤᱱᱟᱹᱜ ᱛᱤᱱᱟᱹᱜ ᱵᱷᱳᱴ ᱛᱮ ᱩᱱᱠᱤᱱ ᱠᱤᱱ ᱡᱤᱛᱟᱹᱣ ᱦᱟᱨᱟᱣ ᱠᱟᱱᱟ᱾ ᱛᱚ ᱮᱱᱠᱟ ᱢᱟ ᱦᱟᱸᱜ ᱱᱤᱛᱚᱜ ᱡᱟᱦᱟᱸ ᱤᱞᱮᱠᱥᱚᱱ ᱠᱚᱢᱤᱥᱚᱱᱟᱜ ᱡᱟᱦᱟᱸ ᱣᱮᱵᱥᱟᱭᱤᱴ ᱨᱮ, ᱚᱯᱷᱤᱥᱤᱭᱟᱞ ᱣᱮᱵᱥᱟᱭᱤᱴ ᱨᱮ ᱤᱧ ᱧᱮᱞ ᱠᱮᱜᱼᱟ, ᱢᱮᱱᱠᱷᱟᱱ ᱩᱱᱠᱩ ᱵᱟᱠᱚ ᱟᱯᱰᱮᱴ ᱮᱜᱼᱟ, ᱩᱱᱟᱹᱜ ᱩᱥᱟᱹᱨᱟ ᱩᱥᱟᱹᱨᱟ ᱵᱟᱠᱚ ᱟᱯᱰᱮᱴ ᱮᱜᱼᱟ᱾ ᱪᱮᱫᱟᱜ ᱵᱟᱠᱚ ᱟᱯᱰᱮᱴ ᱮᱜᱼᱟ, ᱢᱮᱱᱠᱷᱟᱱ ᱚᱱᱟ ᱵᱟᱹᱧ ᱢᱮᱱ ᱠᱮᱭᱟ, ᱢᱮᱱᱠᱷᱟᱱ ᱩᱱᱠᱩᱣᱟᱜ ᱡᱟᱦᱟᱸ ᱚᱯᱷᱤᱥᱤᱭᱟᱞ ᱣᱮᱵᱥᱟᱭᱤᱴ ᱠᱟᱱᱟ, ᱚᱸᱰᱮ ᱜᱮ ᱚᱨᱤᱡᱤᱱᱟᱞ ᱫᱚᱠᱚ ᱮᱢ ᱛᱟᱦᱮᱱᱟ ᱟᱨ ᱚᱸᱰᱮ ᱡᱟᱦᱟᱱᱟᱜ ᱠᱚ ᱮᱢᱟ, ᱚᱱᱟ ᱜᱮ ᱦᱩᱭᱩᱜᱼᱟ᱾ ᱱᱚᱝᱠᱟ ᱦᱚᱸ ᱦᱩᱭ ᱫᱟᱲᱮᱭᱟᱜᱼᱟ ᱡᱮ ᱡᱟᱦᱟᱸ ᱴᱤᱵᱷᱤ ᱪᱮᱱᱮᱞ ᱠᱚᱨᱮ ᱡᱟᱦᱟᱸ ᱯᱮ ᱧᱮᱞᱮᱜᱼᱟ, ᱴᱤᱵᱷᱤ ᱪᱮᱱᱮᱞ ᱠᱚᱨᱮ ᱡᱟᱦᱟᱸ ᱯᱮ ᱧᱮᱞᱮᱜᱼᱟ, ᱚᱱᱟ ᱫᱚ ᱱᱚᱝᱠᱟ ᱦᱚᱸ ᱦᱩᱭᱩᱜᱼᱟ ᱡᱮ ᱚᱸᱰᱮ ᱠᱚ ᱮᱢ ᱠᱮᱜᱼᱟ, ᱚᱱᱠᱟ ᱠᱚ ᱮᱢ ᱠᱮᱜᱼᱟ, ᱢᱮᱱᱠᱷᱟᱱ ᱤᱞᱮᱠᱥᱚᱱ ᱠᱚᱢᱤᱥᱚᱱᱟᱜ ᱣᱮᱵᱥᱟᱭᱤᱴ ᱨᱮ ᱡᱩᱫᱟᱹ ᱠᱚ ᱮᱢ ᱠᱮᱜᱼᱟ ᱟᱨ ᱚᱱᱠᱟ ᱠᱟᱛᱮ ᱨᱤᱡᱟᱞᱴ ᱡᱩᱫᱟᱹ ᱜᱮ ᱦᱩᱭᱱᱟ᱾ ᱢᱮᱱᱠᱷᱟᱱ ᱱᱚᱰᱮ ᱡᱟᱦᱟᱸ ᱤᱞᱮᱠᱥᱚᱱ ᱠᱚᱢᱤᱥᱚᱱᱟᱜ ᱡᱟᱦᱟᱸ ᱣᱮᱵᱥᱟᱭᱤᱴ ᱨᱮ ᱠᱟᱱᱟ, ᱚᱱᱟ ᱫᱚ ᱚᱱᱟ ᱜᱮ ᱨᱤᱡᱟᱞᱴ ᱠᱟᱱᱟ, ᱵᱩᱡᱷᱟᱹᱣ ᱠᱟᱜ ᱵᱚ᱾ ᱪᱮᱫᱟᱜ ᱥᱮ ᱤᱞᱮᱠᱥᱚᱱ ᱠᱚᱢᱤᱥᱚᱱ ᱜᱮ ᱵᱷᱳᱴ ᱫᱚᱭ ᱦᱩᱭ ᱦᱚᱪᱚᱭᱮᱜᱼᱟ᱾ ᱛᱚ ᱡᱚᱛᱚ ᱠᱷᱚᱱ ᱞᱟᱦᱟᱛᱮ ᱡᱟᱦᱟᱸ ᱱᱚᱰᱮ ᱡᱟᱦᱟᱸ ᱫᱚ ᱡᱟᱢᱛᱟᱲᱟ ᱨᱮᱱᱟᱜ ᱟᱵᱚ ᱵᱚᱱ ᱧᱮᱞ ᱞᱮᱜᱮ, ᱡᱟᱢᱛᱟᱲᱟ ᱵᱤᱫᱷᱟᱱᱥᱚᱵᱷᱟ ᱨᱮᱱᱟᱜ ᱡᱟᱢᱛᱟᱲᱟ ᱠᱚᱱᱥᱴᱤᱴᱩᱭᱮᱱᱥᱤ ᱡᱟᱦᱟᱸ ᱠᱟᱱᱟ, ᱡᱟᱦᱟᱸ MLA seat ᱠᱟᱱᱟ, ᱚᱸᱰᱮᱱᱟᱜ ᱟᱵᱚ ᱵᱚᱱ ᱧᱮᱞᱟ᱾ ᱛᱚ ᱡᱟᱢᱛᱟᱲᱟ ᱵᱤᱫᱷᱟᱱᱥᱚᱵᱷᱟ ᱥᱤᱴ ᱨᱮ ᱟᱹᱰᱤᱜᱟᱱ ᱠᱚ ᱛᱤᱸᱜᱩ ᱟᱠᱟᱱ ᱛᱟᱦᱮᱸᱫ᱾ ᱢᱤᱫᱴᱮᱱ ᱛᱤᱸᱜᱩ ᱟᱠᱟᱱ ᱛᱟᱦᱮᱸᱫ ᱤᱨᱯᱷᱟᱱ ᱟᱱᱥᱟᱨᱤ, ᱥᱤᱛᱟ ᱢᱩᱨᱢᱩ, ᱛᱚᱨᱩᱱ ᱠᱩᱢᱟᱨ ᱜᱩᱯᱛᱟ, ᱞᱚᱠᱷᱚᱱ ᱠᱩᱢᱟᱨ ᱢᱚᱱᱰᱚᱞ, ᱞᱚᱠᱷᱚᱱᱞᱟᱞ ᱢᱚᱱᱰᱚᱞ, ᱥᱩᱡᱤᱛ ᱫᱟᱥ, ᱟᱨᱤᱯᱷ ᱟᱱᱥᱟᱨᱤ, ᱨᱤᱭᱟᱡᱽ ᱟᱦᱢᱚᱫ, ᱥᱚᱛᱨᱩᱫᱷᱚᱱ ᱯᱚᱱᱰᱤᱛ, ᱟᱦᱢᱚᱫ ᱦᱩᱥᱮᱱ, ᱟᱠᱵᱚᱨ ᱟᱱᱥᱟᱨᱤ, ᱢᱩᱠᱮᱥ ᱢᱩᱨᱢᱩ, ᱠᱩᱞᱫᱤᱯ ᱭᱟᱫᱚᱵ ᱟᱨ ᱵᱟᱞᱮᱥᱚᱨ ᱢᱚᱱᱰᱚᱞ, ᱟᱨ ᱤᱱᱟᱹᱜ ᱠᱚ ᱛᱤᱸᱜᱩ ᱟᱠᱟᱱ ᱛᱟᱦᱮᱱᱟ᱾ ᱱᱚᱰᱮ ᱱᱩᱠᱩ ᱠᱚ ᱛᱤᱸᱜᱩ ᱟᱠᱟᱱ ᱛᱟᱦᱮᱱᱟ᱾ ᱛᱚ ᱱᱚᱣᱟ ᱨᱮ ᱤᱨᱯᱷᱟᱱ ᱟᱱᱥᱟᱨᱤ ᱱᱤᱛᱚᱜ ᱫᱷᱟᱹᱵᱤᱡ ᱡᱟᱦᱟᱸ ᱤᱞᱮᱠᱥᱚᱱ ᱠᱚᱢᱤᱥᱚᱱᱟᱜ ᱡᱟᱦᱟᱸ ᱣᱮᱵᱥᱟᱭᱤᱴ ᱨᱮ ᱧᱮᱞᱚᱜ ᱠᱟᱱᱟ, 94,252 ᱵᱷᱳᱴ ᱩᱱᱤ ᱟᱹᱜᱩ ᱟᱠᱟᱫᱼᱟ, 94,252 ᱵᱷᱳᱴ᱾ ᱟᱨ ᱡᱟᱦᱟᱸᱭ ᱥᱤᱛᱟ ᱥᱚᱨᱮᱱ, ᱩᱱᱤ ᱟᱹᱜᱩ ᱟᱠᱟᱫᱟ 51,877 ᱵᱷᱳᱴ, 51,877 ᱵᱷᱳᱴ᱾ ᱟᱨ ᱡᱟᱦᱟᱸ ᱛᱟᱨᱩᱱ ᱜᱩᱯᱛᱟ, ᱩᱱᱤ ᱛᱮᱥᱟᱨ ᱨᱮ ᱢᱮᱱᱟᱭᱟ, ᱩᱱᱤ ᱟᱹᱜᱩ ᱟᱠᱟᱫᱟ, ᱟᱹᱰᱤ ᱠᱚᱢ ᱩᱱᱤ ᱫᱚᱭ ᱟᱹᱜᱩ ᱟᱠᱟᱫᱟ, 2,960 ᱵᱷᱳᱴ ᱮ ᱟᱹᱜᱩ ᱟᱠᱟᱫᱟ, ᱢᱟᱛᱨᱚ 2,960 ᱵᱷᱳᱴ, ᱡᱟᱦᱟᱸ ᱫᱚ JLKM, Jharkhand Loktantrik Krantikari ᱢᱳᱨᱪᱟ ᱨᱮᱱ ᱩᱱᱤ ᱠᱟᱱᱟᱭ᱾ ᱛᱚ ᱱᱚᱰᱮ 42,375 ᱵᱷᱳᱴ ᱛᱮ, 42,375 ᱵᱷᱳᱴ ᱛᱮ ᱥᱤᱛᱟ ᱥᱚᱨᱮᱱ ᱛᱟᱭᱚᱢ ᱨᱮ ᱢᱮᱱᱟᱭᱟ᱾ ᱟᱨ ᱱᱚᱝᱠᱟ ᱵᱩᱡᱷᱟᱹᱜ ᱠᱟᱱᱟ ᱡᱮ 42,375 ᱵᱷᱳᱴ ᱫᱚ ᱟᱹᱰᱤ ᱟᱭᱢᱟ ᱵᱷᱳᱴ ᱠᱟᱱᱟ, ᱩᱱᱤ ᱫᱚ ᱞᱟᱦᱟ ᱫᱚ ᱯᱟᱞᱮ ᱵᱟᱭ ᱞᱟᱦᱟ ᱫᱟᱲᱮᱭᱟᱜᱼᱟ᱾ ᱱᱚᱰᱮ ᱡᱩᱫᱤ ᱱᱤᱛᱚᱜ ᱤᱞᱮᱠᱥᱚᱱ ᱠᱚᱢᱤᱥᱚᱱᱟᱜ ᱣᱮᱵᱥᱟᱭᱤᱴ ᱨᱮ ᱡᱩᱫᱤ ᱱᱚᱰᱮ ᱦᱟᱸᱜ ᱟᱯᱰᱮᱴ ᱵᱟᱭ ᱮᱢᱮᱜᱼᱟ, ᱛᱚ ᱡᱩᱫᱤ ᱟᱯᱰᱮᱴ ᱮ ᱮᱢ ᱞᱮ ᱨᱮᱦᱚᱸ, ᱱᱚᱝᱠᱟ ᱵᱩᱡᱷᱟᱹᱜ ᱠᱟᱱᱟ ᱡᱮ ᱱᱩᱱᱟᱹᱜ ᱵᱷᱳᱴ ᱫᱚ ᱦᱟᱸᱜ ᱩᱱᱤ ᱵᱟᱭ ᱨᱤᱠᱚᱵᱷᱟᱨ ᱫᱟᱲᱮᱭᱟᱜᱼᱟ᱾ ᱩᱱᱟᱹᱜ ᱵᱷᱳᱴ ᱫᱚ ᱤᱨᱯᱷᱟᱱ ᱟᱱᱥᱟᱨᱤ ᱠᱷᱚᱱ ᱵᱮᱥᱤ ᱵᱟᱭ ᱤᱫᱤ ᱫᱟᱲᱮᱭᱟᱜᱼᱟ, ᱪᱮᱫᱟᱜ ᱥᱮ 42,375 ᱵᱷᱳᱴ ᱠᱷᱚᱱ ᱵᱟᱹᱲᱛᱤ ᱟᱹᱜᱩᱭᱟ, ᱛᱚᱵᱮ ᱩᱱᱤ ᱜᱮ ᱡᱤᱛᱟᱹᱜᱼᱟ, ᱥᱤᱛᱟ ᱢᱩᱨᱢᱩ ᱥᱚᱨᱮᱱᱮ ᱡᱤᱛᱟᱹᱜᱼᱟ᱾ ᱛᱚ ᱱᱚᱜᱼᱚ ᱱᱚᱝᱠᱟ ᱯᱮ ᱟᱸᱡᱚᱢ ᱠᱮᱫ ᱛᱟᱵᱚᱱᱟ, 42,375 ᱵᱷᱳᱴ ᱛᱮ ᱩᱱᱤ ᱠᱚᱢ ᱨᱮᱜᱮ ᱢᱮᱱᱟᱭᱟ, ᱛᱟᱭᱚᱢ ᱨᱮᱜᱮ ᱢᱮᱱᱟᱭᱟ᱾ ᱛᱚᱵᱮ ᱚᱱᱟ ᱤᱭᱟᱹᱛᱮ ᱟᱯᱮ ᱱᱚᱣᱟ ᱠᱚᱱᱯᱷᱟᱨᱢ ᱜᱮ ᱢᱟᱱᱟᱣ ᱯᱮ, ᱱᱚᱣᱟ ᱫᱚ ᱯᱩᱨᱟᱹᱯᱩᱨᱤ ᱵᱤᱥᱮᱥᱚᱜ ᱯᱮ ᱡᱮ ᱤᱨᱯᱷᱟᱱ ᱟᱱᱥᱟᱨᱤ ᱜᱮ ᱱᱚᱰᱮ ᱡᱟᱢᱛᱟᱲᱟ ᱵᱤᱫᱷᱟᱱᱥᱚᱵᱷᱟ ᱪᱷᱮᱛᱨᱚ ᱨᱮᱫᱚᱭ ᱡᱤᱛᱟᱹᱜᱼᱟ, ᱡᱟᱦᱟᱸ ᱫᱚ 42,375 ᱵᱷᱳᱴ ᱛᱮ ᱱᱤᱛ ᱞᱟᱦᱟ ᱢᱮᱱᱟᱭᱟ᱾ ᱟᱨ ᱚᱱᱟ ᱠᱷᱚᱱ ᱦᱚᱸ ᱵᱟᱹᱲᱛᱤ ᱵᱷᱳᱴ ᱛᱮ ᱱᱤᱛ ᱮ ᱞᱟᱦᱟᱭᱮᱱᱟ ᱡᱟᱹᱱᱤᱡ, ᱢᱮᱱᱠᱷᱟᱱ ᱤᱞᱮᱠᱥᱚᱱ ᱠᱚᱢᱤᱥᱚᱱᱟᱜ ᱣᱮᱵᱥᱟᱭᱤᱴ ᱨᱮ ᱱᱤᱛᱚᱜ ᱟᱯᱰᱮᱴ ᱵᱟᱠᱚ ᱮᱢ ᱟᱠᱟᱫᱟ᱾ ᱛᱚ ᱤᱨᱯᱷᱟᱱ ᱟᱱᱥᱟᱨᱤ ᱜᱮ ᱡᱤᱛᱟᱹᱜᱼᱟ, ᱤᱱᱰᱤᱭᱟᱱ ᱱᱮᱥᱱᱟᱞ ᱠᱚᱝᱜᱨᱮᱥ ᱨᱮᱱ ᱜᱮ ᱡᱤᱛᱟᱹᱜᱼᱟ, ᱟᱨ ᱥᱤᱛᱟ ᱥᱚᱨᱮᱱ ᱫᱚᱭ ᱦᱟᱨᱟᱜ ᱜᱮᱭᱟ ᱱᱚᱰᱮ ᱠᱷᱚᱱ ᱫᱚ, ᱦᱟᱨᱟᱣ ᱮᱱᱟᱭ᱾ ᱟᱨ ᱫᱚᱥᱟᱨᱟᱜ ᱡᱟᱦᱟᱸ ᱤᱧ ᱞᱟᱹᱭ ᱯᱮ ᱠᱟᱱᱟ, ᱡᱟᱦᱟᱸ ᱜᱟᱱᱰᱮ ᱵᱤᱫᱷᱟᱱᱥᱚᱵᱷᱟ ᱥᱤᱴ, ᱜᱟᱱᱰᱮ MLA seat, ᱜᱟᱱᱰᱮ MLA seat ᱠᱷᱚᱱ ᱠᱚᱞᱯᱚᱱᱟ ᱢᱩᱨᱢᱩ ᱥᱚᱨᱮᱱ ᱞᱟᱦᱟ ᱢᱟ ᱦᱟᱸᱜ ᱟᱹᱰᱤ ᱛᱟᱭᱚᱢ ᱨᱮ ᱛᱟᱦᱮᱱᱟ, ᱟᱹᱰᱤ ᱛᱟᱭᱚᱢ ᱨᱮ ᱛᱟᱦᱮᱸ ᱠᱟᱱᱟ᱾ ᱢᱩᱱᱤᱭᱟ ᱫᱮᱵᱤ, ᱡᱟᱦᱟᱸᱭ ᱫᱚ ᱵᱷᱟᱨᱚᱛ ᱡᱚᱱᱚᱛᱟ ᱯᱟᱨᱴᱤ ᱨᱮᱱ ᱠᱟᱱᱟᱭ, ᱩᱱᱤᱜᱮ ᱞᱟᱦᱟᱭ ᱛᱟᱦᱮᱸ ᱠᱟᱱᱟ᱾ ᱢᱮᱱᱠᱷᱟᱱ ᱱᱤᱛᱚᱜ ᱠᱚᱞᱯᱚᱱᱟ ᱢᱩᱨᱢᱩ ᱥᱚᱨᱮᱱ ᱩᱱᱤ 87,163 ᱵᱷᱳᱴ ᱮ ᱟᱹᱜᱩ ᱟᱠᱟᱫᱼᱟ᱾ ᱱᱚᱣᱟ ᱤᱞᱮᱠᱥᱚᱱ ᱠᱚᱢᱤᱥᱚᱱᱟᱜ ᱣᱮᱵᱥᱟᱭᱤᱴ ᱞᱮᱠᱟᱛᱮ ᱡᱟᱦᱟᱸ ᱟᱯᱰᱮᱴ ᱠᱟᱱᱟ, ᱚᱱᱟ ᱵᱟᱠᱚ ᱮᱢ ᱠᱟᱜᱼᱟ᱾ ᱛᱚ ᱟᱨ ᱩᱱᱤ ᱠᱷᱚᱱ ᱛᱟᱭᱚᱢ ᱨᱮ ᱡᱟᱦᱟᱸᱭ ᱢᱩᱱᱤᱭᱟ ᱫᱮᱵᱤ, ᱡᱟᱦᱟᱸᱭ ᱵᱷᱟᱨᱚᱛ ᱡᱚᱱᱚᱛᱟ ᱯᱟᱨᱴᱤ ᱨᱮᱱ, ᱩᱱᱤ ᱫᱚ 79,746 ᱵᱷᱳᱴ ᱩᱱᱤ ᱟᱹᱜᱩ ᱟᱠᱟᱫᱼᱟ᱾ ᱛᱚ ᱱᱚᱰᱮ 7417 ᱵᱷᱳᱴ ᱛᱮ ᱡᱟᱦᱟᱸ ᱠᱚᱞᱯᱚᱱᱟ ᱥᱚᱨᱮᱱ, ᱩᱱᱤ ᱡᱤᱛᱟᱹᱣ ᱱᱚᱰᱮ ᱵᱚᱱ ᱢᱮᱱ ᱫᱟᱲᱮᱭᱟᱜᱼᱟ ᱞᱟᱦᱟ ᱢᱮᱱᱟᱭᱟ᱾ ᱢᱮᱱᱠᱷᱟᱱ ᱱᱚᱰᱮ 21 ᱨᱟᱣᱩᱱᱰ ᱡᱟᱦᱟᱸ ᱵᱷᱳᱴᱤᱝ ᱦᱩᱭᱱᱟ ᱚᱸᱰᱮ, ᱚᱱᱟᱛᱮ ᱡᱟᱦᱟᱸ ᱱᱤᱭᱩᱡᱽ ᱪᱮᱱᱮᱞ ᱵᱟᱞᱟ, ᱩᱱᱠᱩ ᱜᱟᱹᱞᱛᱤ ᱫᱚ ᱵᱟᱠᱚ ᱢᱮᱱᱟ, ᱡᱷᱩᱴ ᱫᱚ ᱵᱟᱠᱚ, ᱩᱱᱠᱩ ᱫᱚ ᱢᱮᱱᱟᱠᱚ, ᱮᱲᱮ ᱫᱚ ᱵᱟᱠᱚ ᱢᱮᱱᱟ᱾ ᱩᱱᱤ ᱫᱚ ᱡᱤᱛᱟᱹᱣ ᱮᱱᱟᱭ᱾ ᱛᱚ ᱛᱤᱱᱟᱹᱜ ᱵᱷᱳᱴ ᱛᱮ ᱡᱤᱛᱟᱹᱣ ᱠᱟᱱᱟᱭ? ᱡᱟᱹᱥᱛᱤ ᱵᱷᱳᱴ ᱛᱮᱜᱮ ᱡᱟᱹᱱᱤᱡ ᱡᱤᱛᱟᱹᱣ ᱠᱟᱱᱟᱭ, ᱟᱹᱰᱤ ᱡᱟᱹᱥᱛᱤ ᱵᱷᱳᱴ ᱛᱮ ᱡᱤᱛᱟᱹᱣ ᱠᱟᱱᱟᱭ᱾ ᱛᱚ ᱱᱚᱜᱼᱚ ᱱᱚᱝᱠᱟ ᱡᱮ ᱵᱟᱰᱟᱭ ᱠᱮᱫ ᱛᱟᱵᱚᱱᱟᱯᱮ ᱡᱮ ᱠᱚᱞᱯᱚᱱᱟ ᱢᱩᱨᱢᱩ ᱥᱚᱨᱮᱱ ᱜᱟᱱᱰᱮ ᱥᱤᱴ ᱠᱷᱚᱱ ᱩᱱᱤ ᱡᱤᱛᱟᱹᱣ ᱮᱱᱟ, ᱟᱨ ᱡᱟᱦᱟᱸᱭ ᱥᱤᱛᱟ ᱢᱩᱨᱢᱩ ᱥᱚᱨᱮᱱ ᱠᱟᱱᱟᱭ, ᱩᱱᱤ ᱫᱚ ᱦᱟᱸᱜ ᱮ ᱦᱟᱨᱟᱣ ᱮᱱᱟ᱾ ᱛᱚ ᱵᱟᱲᱟᱭ ᱜᱮᱭᱟᱯᱮ, ᱪᱮᱫ ᱤᱧ ᱞᱟᱹᱭ ᱯᱮᱭᱟ ᱡᱮ ᱠᱚᱞᱯᱚᱱᱟ ᱢᱩᱨᱢᱩ ᱥᱚᱨᱮᱱ ᱫᱚ ᱦᱮᱢᱚᱱᱛ ᱥᱚᱨᱮᱱ ᱨᱮᱱ ᱵᱟᱹᱦᱩ ᱠᱟᱱᱟᱭ᱾ ᱛᱚ ᱱᱩᱭ ᱫᱚ ᱞᱟᱦᱟ ᱫᱚᱢᱮ ᱩᱯᱪᱩᱱᱟᱣ ᱨᱮᱦᱚᱸᱭ ᱛᱤᱸᱜᱩ ᱞᱮᱱᱟ, ᱩᱱ ᱨᱮᱦᱚᱸᱭ ᱡᱤᱛᱟᱹᱣ ᱮᱱᱟ᱾ ᱚᱱᱟ ᱥᱟᱶᱛᱮ ᱱᱚᱣᱟ ᱡᱟᱦᱟᱸ ᱢᱮᱱ ᱪᱩᱱᱟᱣ ᱠᱟᱱᱟ, ᱡᱟᱦᱟᱸ ᱵᱤᱫᱷᱟᱱ ᱥᱚᱵᱷᱟ ᱪᱩᱱᱟᱣ, ᱱᱚᱣᱟ ᱨᱮᱦᱚᱸᱭ ᱡᱤᱛᱟᱹᱣ ᱮᱱᱟ᱾ ᱟᱨ ᱚᱱᱠᱟᱜᱮ ᱡᱟᱦᱟᱸ ᱥᱤᱛᱟ ᱥᱚᱨᱮᱱ ᱫᱚ ᱢᱮᱱᱠᱷᱟᱱ ᱩᱱᱤ ᱞᱟᱹᱜᱤᱫ ᱫᱚ ᱵᱟᱹᱲᱤᱡ ᱠᱷᱚᱵᱚᱨ ᱫᱚ ᱱᱚᱣᱟ ᱜᱮ ᱡᱮ ᱱᱚᱣᱟ ᱠᱷᱚᱱ ᱞᱟᱦᱟ ᱡᱟᱦᱟᱸ ᱮᱢᱮᱞᱮ, ᱮᱢᱯᱤ ᱪᱩᱱᱟᱣ ᱦᱩᱭᱱᱟ, ᱩᱱ ᱨᱮᱦᱚᱸ ᱫᱩᱢᱠᱟ ᱞᱳᱠᱥᱚᱵᱷᱟ ᱠᱷᱚᱱ ᱠᱚ ᱛᱤᱸᱜᱩ ᱞᱮᱫᱮᱭᱟ, ᱩᱱ ᱨᱮᱦᱚᱸᱭ ᱦᱟᱨᱟᱣ ᱦᱚᱪᱚᱭᱮᱱᱟ, ᱡᱮᱮᱢᱮᱢ ᱴᱷᱮᱱ ᱠᱷᱚᱱ ᱩᱱ ᱨᱮᱦᱚᱸᱭ ᱦᱟᱨᱟᱣ ᱦᱚᱪᱚᱭᱮᱱᱟ᱾ ᱟᱨ ᱱᱤᱛᱚᱜ ᱡᱟᱢᱛᱟᱲᱟ ᱵᱤᱫᱷᱟᱱ ᱥᱚᱵᱷᱟ ᱠᱷᱚᱱ ᱡᱟᱦᱟᱸ ᱠᱚ ᱛᱤᱸᱜᱩ ᱠᱮᱫᱮᱭᱟ, ᱡᱟᱦᱟᱸ ᱤᱨᱯᱷᱟᱱ ᱟᱱᱥᱟᱨᱤ ᱵᱤᱨᱩᱫᱽ ᱨᱮ ᱡᱟᱦᱟᱸ ᱠᱚ ᱛᱤᱸᱜᱩ ᱠᱮᱫᱮᱭᱟ, ᱱᱚᱰᱮ ᱡᱮᱱᱟᱨᱮᱞ ᱥᱤᱴ ᱠᱷᱚᱱ ᱩᱱᱤ ᱠᱚ ᱛᱤᱸᱜᱩ ᱠᱮᱫᱮᱭᱟ, ᱛᱚ ᱩᱱᱤ ᱫᱚ ᱱᱚᱰᱮ ᱠᱷᱚᱱᱮ ᱦᱟᱨᱟᱣ ᱮᱱᱟ᱾ ᱛᱚ ᱩᱱᱤ ᱞᱟᱹᱜᱤᱫ ᱫᱚ ᱟᱹᱰᱤ ᱵᱟᱹᱲᱤᱡ ᱠᱷᱚᱵᱚᱨ ᱠᱟᱱᱟ, ᱢᱮᱱᱠᱷᱟᱱ ᱠᱚᱞᱯᱚᱱᱟ ᱥᱚᱨᱮᱱ ᱞᱟᱹᱜᱤᱫ ᱫᱚ ᱟᱹᱰᱤ ᱱᱟᱯᱟᱭ ᱠᱷᱚᱵᱚᱨ ᱠᱟᱱᱟ᱾ ᱩᱱᱤ ᱦᱚᱸ ᱡᱮᱱᱟᱨᱮᱞ ᱥᱤᱴ ᱠᱷᱚᱱ ᱜᱮ ᱛᱤᱸᱜᱩ ᱟᱠᱟᱱᱟ ᱠᱚᱞᱯᱚᱱᱟ ᱢᱩᱨᱢᱩ ᱥᱚᱨᱮᱱ ᱦᱚᱸ᱾ ᱚᱸᱰᱮ ᱵᱟᱱᱟᱨ ᱫᱚᱢᱮ ᱡᱤᱛᱟᱹᱣ ᱮᱱᱟ, ᱵᱟᱨ ᱫᱷᱟᱣ ᱮ ᱡᱤᱛᱟᱹᱣ ᱮᱱᱟ, ᱦᱟᱱᱟ ᱫᱚ ᱩᱯᱪᱩᱱᱟᱣ ᱨᱮᱦᱚᱸ ᱟᱨ ᱱᱚᱣᱟ ᱢᱮᱱ ᱪᱩᱱᱟᱣ ᱨᱮᱦᱚᱸ ᱡᱤᱛᱟᱹᱣ ᱮᱱᱟ᱾ ᱟᱨ ᱱᱩᱭ ᱫᱚ ᱡᱟᱦᱟᱸᱭ ᱥᱤᱛᱟ ᱥᱚᱨᱮᱱ ᱫᱚ ᱩᱱᱤ ᱵᱟᱱᱟᱨ ᱪᱩᱱᱟᱣ ᱨᱮ ᱩᱱᱤ ᱦᱟᱨᱟᱣ ᱮᱱᱟ᱾ ᱛᱚ ᱱᱚᱣᱟ ᱜᱮ ᱟᱯᱰᱮᱴ ᱛᱟᱦᱮᱸ ᱠᱟᱱᱟ ᱡᱮ ᱥᱤᱛᱟ ᱥᱚᱨᱮᱱ, ᱡᱟᱦᱟᱸ ᱥᱤᱛᱟ ᱥᱚᱨᱮᱱ, ᱡᱟᱦᱟᱸᱭ ᱫᱚ ᱫᱩᱨᱜᱟ ᱥᱚᱨᱮᱱ ᱨᱮᱱ ᱵᱟᱹᱦᱩ, ᱡᱟᱦᱟᱸᱭ ᱫᱚ ᱥᱤᱵᱩ ᱥᱚᱨᱮᱱ ᱨᱮᱱ ᱞᱟᱹᱴᱩᱭᱤᱡ ᱠᱤᱢᱤᱱ, ᱩᱱᱤ ᱫᱚ ᱱᱚᱣᱟ ᱮᱢᱮᱞᱮ ᱪᱩᱱᱟᱣ ᱨᱮ ᱡᱟᱢᱛᱟᱲᱟ ᱠᱷᱚᱱ ᱡᱟᱦᱟᱸᱭ ᱞᱟᱹᱲᱦᱟᱹᱭ ᱞᱮᱱᱟ, ᱚᱱᱟᱭ ᱦᱟᱨᱟᱣ ᱮᱱᱟ ᱪᱩᱱᱟᱣ᱾ ᱟᱨ ᱚᱱᱟ ᱥᱟᱶᱛᱮ ᱡᱟᱦᱟᱸᱭ ᱠᱚᱞᱯᱚᱱᱟ ᱢᱩᱨᱢᱩ ᱥᱚᱨᱮᱱ, ᱡᱟᱦᱟᱸᱭ ᱫᱚ ᱥᱤᱵᱩ ᱥᱚᱨᱮᱱ ᱨᱮᱱ ᱡᱟᱦᱟᱸ ᱛᱟᱞᱟᱭᱤᱡ ᱠᱤᱢᱤᱱ, ᱡᱟᱦᱟᱸ ᱦᱮᱢᱚᱱᱛ ᱥᱚᱨᱮᱱ ᱨᱮᱱ ᱵᱟᱹᱦᱩ, ᱩᱱᱤ ᱫᱚ ᱤᱞᱮᱠᱥᱚᱱ ᱨᱮ ᱡᱤᱛᱟᱹᱣ ᱮᱱᱟ, ᱜᱟᱱᱰᱮ ᱵᱤᱫᱷᱟᱱ ᱥᱚᱵᱷᱟ ᱥᱤᱴ ᱮ ᱡᱤᱛᱟᱹᱣ ᱮᱱᱟ᱾ ᱛᱚ ᱴᱷᱤᱠ ᱜᱮᱭᱟ, ᱪᱮᱫ ᱞᱮᱠᱟ ᱯᱮ ᱵᱩᱡᱷᱟᱹᱣ ᱠᱮᱫᱟ ᱱᱚᱣᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱩᱫᱤ ᱯᱷᱟᱭᱱᱟᱞ ᱡᱩᱫᱤ ᱟᱯᱮ ᱨᱮᱡᱟᱞᱴ ᱟᱯᱮ ᱴᱷᱮᱱ ᱢᱮᱱᱟᱜᱼᱟ ᱱᱩᱠᱤᱱ ᱵᱟᱵᱚᱫ ᱛᱮ, ᱛᱚ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾